ᱥᱟᱱᱟᱢ ᱠᱚ ᱡᱚᱦᱟᱨ᱾ ᱛᱚ ᱦᱚᱞᱟᱱᱟᱜ ᱵᱷᱤᱰᱤᱭᱳ ᱨᱮ ᱟᱵᱚ ᱵᱚᱱ ᱜᱟᱞᱢᱟᱨᱟᱣ ᱞᱮᱜᱼᱟ ᱡᱮ ᱪᱮᱫ ᱞᱮᱠᱟ ᱟᱵᱚᱣᱟᱜ ᱥᱟᱱᱛᱟᱞᱤ ᱯᱟᱹᱨᱥᱤ ᱚᱞ, ᱥᱟᱱᱛᱟᱞᱤ ᱯᱟᱹᱨᱥᱤ ᱛᱮ ᱡᱚᱠᱷᱚᱱᱮᱢ ᱚᱞᱮᱜᱼᱟ, ᱛᱚ ᱚᱞᱪᱤᱠᱤ ᱞᱤᱯᱤ ᱛᱮᱜᱮ ᱡᱟᱹᱥᱛᱤ ᱯᱩᱥᱴᱟᱹᱣᱚᱜ ᱠᱟᱱᱟ ᱟᱨ ᱫᱮᱣᱱᱟᱜᱽᱨᱤ ᱞᱤᱯᱤ ᱛᱮᱫᱚ ᱵᱟᱝ ᱯᱩᱥᱴᱟᱹᱣᱚᱜ ᱠᱟᱱᱟ᱾ ᱛᱚ ᱛᱮᱦᱮᱧ ᱟᱨᱦᱚᱸ ᱚᱱᱠᱟ ᱜᱮᱵᱚᱱ ᱡᱟᱹᱥᱛᱤ ᱵᱚᱱ ᱜᱟᱞᱢᱟᱨᱟᱣᱟ, ᱪᱮᱫᱟᱜ ᱥᱮ ᱡᱟᱦᱟᱸᱭ ᱫᱮᱣᱱᱟᱜᱽᱨᱤ ᱨᱮᱱ ᱥᱟᱯᱳᱨᱴᱟᱨ ᱠᱟᱱᱟ ᱠᱚ, ᱡᱟᱦᱟᱸᱭ ᱫᱮᱣᱱᱟᱜᱽᱨᱤ ᱠᱚ ᱠᱩᱥᱤᱭᱟᱜ ᱠᱟᱱᱟ ᱟᱨ ᱚᱞᱪᱤᱠᱤ ᱫᱚᱠᱚ ᱵᱤᱨᱳᱫᱮᱜᱼᱟ, ᱚᱞᱪᱤᱠᱤ ᱢᱩᱨᱫᱟᱵᱟᱫᱽ ᱠᱚ ᱢᱮᱱᱮᱜᱼᱟ, ᱩᱱᱠᱩ ᱰᱟᱣᱩᱴ ᱜᱮ ᱵᱟᱝ ᱠᱞᱤᱭᱟᱨᱚᱜ ᱠᱟᱱ ᱛᱟᱠᱚᱣᱟ ᱩᱱᱟᱹᱜ ᱢᱮᱛᱟᱣ ᱠᱚ ᱠᱟᱱ ᱨᱮᱦᱚᱸ᱾ ᱟᱫᱚ ᱯᱟᱞᱮ ᱩᱱᱠᱩᱣᱟᱜ ᱫᱳᱥ ᱫᱚ ᱵᱟᱝ ᱠᱟᱱᱟ, ᱵᱟᱝ ᱵᱟᱰᱟᱭ ᱨᱮᱱᱟᱜ ᱫᱳᱥ ᱠᱟᱱᱟ, ᱯᱟᱞᱮ ᱵᱟᱠᱚ ᱵᱟᱰᱟᱭᱟ᱾ ᱟᱨ ᱡᱟᱦᱟᱸᱭ ᱴᱷᱮᱡ ᱠᱷᱚᱡ ᱠᱚ ᱪᱮᱫ ᱮᱜᱼᱟ ᱥᱮ ᱡᱟᱦᱟᱸᱭ ᱠᱚ ᱠᱩᱞᱤᱭᱮᱫ ᱠᱚᱣᱟ, ᱩᱱᱠᱩ ᱦᱚᱸ ᱵᱷᱟᱹᱜᱤ ᱥᱟᱺᱦᱤᱡ ᱵᱟᱠᱚ ᱵᱟᱰᱟᱭᱟ᱾ ᱟᱨ ᱩᱱᱠᱩ ᱦᱚᱸ ᱵᱷᱟᱹᱜᱤ ᱥᱟᱺᱦᱤᱡ ᱱᱚᱣᱟ ᱵᱟᱠᱚ ᱞᱟᱹᱭ ᱫᱟᱲᱮᱭᱟᱠᱚ ᱠᱟᱱᱟ ᱡᱮ ᱫᱮᱣᱱᱟᱜᱽᱨᱤ ᱨᱮᱫᱚ ᱚᱠᱟ ᱴᱷᱮᱡ ᱠᱚᱢ ᱢᱮᱱᱟᱜᱼᱟ ᱥᱮ ᱚᱠᱟ ᱴᱷᱮᱡ ᱵᱟᱝ ᱯᱩᱥᱴᱟᱹᱣ ᱩᱛᱟᱹᱨᱚᱜ ᱠᱟᱱᱟ, ᱚᱱᱟ ᱵᱟᱠᱚ ᱞᱟᱹᱭ ᱫᱟᱲᱮᱭᱟᱠᱚ ᱠᱟᱱᱟ᱾ ᱟᱨ ᱚᱞᱪᱤᱠᱤ ᱛᱮᱫᱚ ᱚᱠᱟ ᱴᱷᱮᱡ ᱯᱩᱥᱴᱟᱹᱣᱚᱜ ᱠᱟᱱᱟ ᱥᱮ ᱪᱮᱫ ᱞᱮᱠᱟᱛᱮ ᱥᱚᱨᱚᱥᱟ, ᱚᱱᱟ ᱵᱟᱠᱚ ᱞᱟᱹᱭ ᱫᱟᱲᱮᱭᱟᱠᱚ ᱠᱟᱱᱟ᱾ ᱛᱚ ᱫᱮᱞᱟ, ᱚᱱᱟ ᱛᱮᱦᱮᱧ ᱵᱚᱱ ᱵᱩᱡᱟ ᱡᱮ ᱪᱮᱫ ᱞᱮᱠᱟᱛᱮ ᱥᱟᱹᱨᱤᱜᱮ ᱡᱮ ᱫᱮᱣᱱᱟᱜᱽᱨᱤ ᱫᱚ ᱱᱟᱥᱮᱱᱟᱜ ᱠᱷᱟᱴᱚ ᱜᱮᱭᱟ ᱥᱮ ᱩᱱᱟᱹᱜ ᱵᱟᱝ ᱯᱩᱥᱴᱟᱹᱣᱚᱜ ᱠᱟᱱᱟ, ᱥᱮ ᱚᱱᱟ ᱞᱮᱠᱟᱛᱮ ᱡᱩᱫᱤ ᱵᱚᱱ ᱛᱟᱲᱟᱢᱟ, ᱛᱚ ᱟᱵᱚᱣᱟᱜ ᱥᱟᱱᱛᱟᱞᱤ ᱯᱟᱹᱨᱥᱤ ᱠᱟᱹᱡ ᱵᱮᱲᱵᱟᱜ ᱧᱚᱜᱚᱜᱼᱟ᱾ ᱢᱮᱱᱠᱷᱟᱱ ᱦᱮᱸ, ᱟᱵᱚ ᱪᱮᱫᱟᱜ ᱥᱮ ᱚᱱᱟ ᱵᱚᱱ ᱢᱟᱱᱟᱣ ᱟᱠᱟᱫᱟ, ᱨᱳᱢᱟᱱ ᱨᱮᱦᱚᱸ ᱚᱱᱠᱟ ᱜᱮᱵᱚᱱ ᱢᱟᱱᱟᱣ ᱞᱮᱫᱟ ᱟᱨ ᱱᱚᱣᱟ ᱨᱮᱦᱚᱸ ᱵᱚᱱ ᱢᱟᱱᱟᱣ ᱠᱟᱛᱮᱫ ᱵᱚᱱ ᱪᱟᱞᱟᱜ ᱠᱟᱱᱟ ᱡᱮ ᱱᱚᱣᱟ ᱫᱚ ᱱᱚᱣᱟ ᱠᱟᱱᱟ᱾ ᱚᱱᱟ ᱠᱷᱟᱹᱛᱤᱨ ᱛᱮ ᱱᱤᱛ ᱦᱟᱹᱵᱤᱡ ᱵᱮᱥ ᱜᱮᱵᱚᱱ ᱵᱩᱡᱷᱟᱹᱣᱮᱫᱼᱟ᱾ ᱛᱚ ᱤᱧ ᱦᱩᱫᱤᱥᱮᱜᱼᱟ ᱡᱮ ᱚᱞᱪᱤᱠᱤ ᱨᱮᱦᱚᱸ ᱡᱩᱫᱤ ᱵᱚᱱ ᱢᱟᱱᱟᱣ ᱞᱮᱠᱷᱟᱱ, ᱤᱱᱠᱟ ᱢᱟ ᱡᱟᱦᱟᱸᱭ ᱵᱮᱱᱟᱣ ᱟᱠᱟᱫ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱹᱰᱤ ᱱᱟᱯᱟᱭᱮ ᱵᱮᱱᱟᱣ ᱟᱠᱟᱫᱼᱟ ᱟᱨ ᱟᱹᱰᱤ ᱱᱟᱯᱟᱭ ᱚᱱᱟ ᱠᱚᱨᱮᱱᱟᱜ ᱩᱪᱪᱟᱨᱚᱱ ᱢᱮᱱᱟᱜᱼᱟ ᱥᱮ ᱨᱚᱲ ᱢᱮᱱᱟᱜᱼᱟ, ᱢᱮᱱᱠᱷᱟᱱ ᱵᱟᱵᱚᱱ ᱢᱟᱱᱟᱣᱮᱫᱼᱟ᱾ ᱢᱮᱱᱠᱷᱟᱱ ᱡᱟᱦᱟᱸ ᱩᱱᱤᱭ ᱢᱮᱱ ᱞᱮᱜᱼᱟ, ᱡᱟᱦᱟᱸ ᱥᱟᱹᱨᱤᱭᱟᱜ ᱮ ᱢᱮᱱ ᱞᱮᱜᱼᱟ, ᱚᱱᱟ ᱵᱚᱱ ᱢᱟᱱᱟᱣ ᱞᱮᱠᱷᱟᱱ ᱡᱟᱹᱨᱩᱲ ᱱᱚᱣᱟ ᱮᱠᱫᱚᱢ ᱯᱩᱥᱴᱟᱹᱣ ᱜᱮᱵᱚᱱ ᱵᱩᱡᱷᱟᱹᱣᱟ᱾ ᱛᱚᱵᱮ ᱫᱮᱞᱟ ᱱᱚᱣᱟ ᱵᱚᱱ ᱮᱦᱚᱵ ᱞᱮᱜᱮ᱾ ᱛᱚᱵᱮ ᱱᱚᱰᱮ ᱵᱚᱱ ᱧᱮᱞᱟ, ᱱᱚᱰᱮ ᱤᱧ ᱚᱞ ᱟᱠᱟᱫᱼᱟ, ᱢᱤᱫ ᱱᱟᱠᱷᱟ ᱫᱚ ᱢᱮᱱᱟᱜᱼᱟ ᱫᱮᱣᱱᱟᱜᱽᱨᱤ ᱟᱨ ᱢᱤᱫ ᱱᱟᱠᱷᱟ ᱫᱚ ᱢᱮᱱᱟᱜᱼᱟ ᱚᱞᱪᱤᱠᱤ᱾ ᱛᱚ ᱤᱧ ᱫᱮᱣᱱᱟᱜᱽᱨᱤ ᱛᱮᱜᱮᱧ ᱯᱟᱲᱦᱟᱣ ᱟᱠᱟᱱᱟ, ᱦᱚᱯᱚᱱ ᱦᱚᱯᱚᱱ ᱠᱷᱚᱱ ᱤᱧ ᱫᱮᱣᱱᱟᱜᱽᱨᱤ ᱛᱮᱜᱮᱧ ᱯᱟᱲᱦᱟᱣ ᱟᱠᱟᱱᱟ᱾ ᱟᱨ ᱚᱱᱟᱛᱮ ᱫᱮᱣᱱᱟᱜᱽᱨᱤ ᱵᱟᱵᱚᱫ ᱛᱮᱧ ᱵᱟᱲᱟᱭ ᱜᱮᱭᱟ ᱟᱨ ᱫᱮᱣᱱᱟᱜᱽᱨᱤ ᱛᱮᱜᱮ ᱤᱧ ᱢᱮᱴᱨᱤᱠ ᱨᱮᱦᱚᱸ ᱵᱤᱰᱟᱹᱣ ᱤᱧ ᱚᱞ ᱞᱮᱜᱼᱟ᱾ ᱡᱟᱦᱟᱸ ᱥᱟᱱᱛᱟᱞᱤ ᱛᱮ ᱡᱟᱦᱟᱸᱧ ᱚᱞ ᱞᱮᱜᱼᱟ, ᱫᱮᱣᱱᱟᱜᱽᱨᱤ ᱛᱮᱜᱮᱧ ᱚᱞ ᱞᱮᱜᱼᱟ᱾ ᱢᱮᱱᱠᱷᱟᱱ ᱡᱚᱠᱷᱚᱱ ᱤᱧ ᱚᱞᱪᱤᱠᱤᱧ ᱥᱮᱬᱟ ᱠᱮᱜᱼᱟ, ᱚᱞᱪᱤᱠᱤᱧ ᱪᱮᱫ ᱠᱮᱜᱼᱟ, ᱛᱚ ᱚᱞᱪᱤᱠᱤ ᱜᱮ ᱥᱚᱨᱚᱥ ᱫᱚᱧ ᱢᱟᱱᱟᱣᱮᱜᱼᱟ᱾ ᱟᱨ ᱤᱱᱴᱟᱨ ᱨᱮ ᱡᱚᱠᱷᱚᱱ ᱦᱩᱭᱱᱟ, ᱮᱠᱡᱟᱢ ᱡᱚᱠᱷᱚᱱ ᱦᱩᱭᱱᱟ, ᱵᱤᱰᱟᱹᱣ ᱦᱩᱭᱱᱟ, ᱛᱚ ᱤᱧ ᱫᱚ ᱚᱞᱪᱤᱠᱤ ᱛᱮᱜᱮᱧ ᱚᱞ ᱠᱮᱜᱼᱟ᱾ ᱪᱮᱫᱟᱜ ᱥᱮ ᱚᱞᱪᱤᱠᱤ ᱛᱮᱫᱚ ᱯᱩᱥᱴᱟᱹᱣ ᱦᱚᱸᱧ ᱵᱩᱡᱷᱟᱹᱣ ᱠᱮᱜᱼᱟ ᱟᱨ ᱚᱱᱟ ᱥᱟᱶᱛᱮ ᱩᱥᱟᱹᱨᱟ ᱦᱚᱸᱧ ᱚᱞ ᱫᱟᱲᱮᱭᱟᱫᱟ᱾ ᱪᱮᱫᱟᱜ ᱥᱮ ᱚᱱᱟ ᱨᱮᱫᱚ ᱩᱱᱟᱹᱜ ᱴᱟᱰᱟᱜ ᱴᱩᱰᱟᱹᱜ ᱠᱚᱦᱚᱸ ᱵᱟᱹᱱᱩᱜᱼᱟ, ᱩᱱᱟᱹᱜ ᱦᱟᱞᱟᱱᱛ ᱠᱚᱦᱚᱸ ᱵᱟᱹᱱᱩᱜᱼᱟ, ᱡᱟᱦᱟᱱᱟᱜ ᱫᱚ ᱚᱱᱟ ᱨᱮᱫᱚ ᱵᱟᱹᱱᱩᱜᱼᱟ᱾ ᱛᱚ ᱚᱱᱟ ᱠᱷᱟᱹᱛᱤᱨ ᱛᱮ ᱤᱧ ᱚᱞᱪᱤᱠᱤ ᱛᱮᱜᱮᱧ ᱚᱞ ᱞᱮᱫᱟ ᱟᱨ ᱱᱤᱛ ᱦᱚᱸ ᱚᱞᱪᱤᱠᱤ ᱛᱮᱜᱮᱧ ᱚᱞᱮᱜᱼᱟ᱾ ᱛᱚ ᱩᱱᱠᱩ ᱡᱮᱢᱚᱱ ᱠᱚ ᱢᱮᱱᱮᱫ ᱛᱟᱵᱚᱱᱟ, ᱩᱱᱠᱩ ᱱᱚᱣᱟ ᱠᱚ ᱠᱟᱛᱷᱟ ᱠᱚ ᱢᱮᱱᱮᱫ ᱛᱟᱵᱚᱱᱟ, ᱢᱤᱫ ᱫᱷᱟᱣ ᱤᱧ ᱚᱞ ᱞᱮᱜᱮ ᱱᱚᱰᱮ, ᱡᱮ ᱩᱱᱠᱩ ᱠᱚ ᱢᱮᱱᱮᱫ ᱛᱟᱵᱚᱱᱟ ᱱᱚᱣᱟ ᱠᱚᱫᱚ ᱵᱟᱝ ᱯᱩᱥᱴᱟᱹᱣᱚᱜ ᱠᱟᱱᱟ᱾ ᱡᱮᱢᱚᱱ ᱦᱩᱭᱱᱟ ᱠᱚᱭᱚᱜ, ᱠᱚᱭᱚᱜ, ᱚᱱᱠᱟᱜᱮ ᱢᱮᱫ, ᱢᱮᱫ, ᱱᱚᱜᱼᱚ ᱱᱤᱭᱟᱹ ᱠᱚᱫᱚ ᱠᱚ ᱢᱮᱱ ᱫᱟᱠᱚ ᱵᱟᱝ ᱯᱩᱥᱴᱟᱹᱣᱚᱜ ᱠᱟᱱᱟ᱾ ᱚᱞᱪᱤᱠᱤ ᱛᱮᱫᱚ ᱮᱴᱟᱜ ᱨᱚᱠᱚᱢ ᱦᱩᱭᱩᱜ ᱠᱟᱱᱟ, ᱡᱟᱦᱟᱸ ᱞᱮᱠᱟ ᱥᱟᱱᱛᱟᱲ ᱯᱟᱨᱜᱟᱱᱟ ᱨᱮ ᱞᱮ ᱨᱚᱲ ᱮᱫᱟ, ᱚᱱᱟ ᱠᱷᱚᱱ ᱮᱴᱟᱜ ᱞᱮᱠᱟ ᱦᱩᱭᱩᱜ ᱠᱟᱱᱟ᱾ ᱟᱨᱦᱚᱸ ᱡᱮᱢᱚᱱ ᱠᱚ ᱢᱮᱱᱫᱟ ᱫᱟᱜ, ᱱᱚᱣᱟ ᱠᱚᱫᱚ ᱵᱟᱝ ᱯᱩᱥᱴᱟᱹᱣᱚᱜ ᱠᱟᱱᱟ, ᱚᱱᱠᱟ ᱠᱚ ᱢᱮᱱᱫᱟ᱾ ᱢᱮᱱᱠᱷᱟᱱ ᱤᱧ ᱞᱟᱹᱭ ᱟᱵᱚᱱᱟ ᱡᱮ ᱯᱩᱨᱟᱹᱯᱩᱨᱤ ᱯᱩᱥᱴᱟᱹᱣᱚᱜ ᱠᱟᱱ ᱜᱮᱭᱟ, ᱟᱨ ᱚᱞᱪᱤᱠᱤ ᱛᱮᱜᱮ ᱵᱮᱥᱤ ᱫᱚ ᱯᱩᱥᱴᱟᱹᱣᱚᱜᱼᱟ, ᱟᱨ ᱱᱚᱣᱟ ᱛᱮᱫᱚ ᱵᱟᱝ, ᱱᱚᱣᱟ ᱫᱮᱵᱽᱱᱟᱜᱽᱨᱤ ᱛᱮᱫᱚ ᱵᱟᱝ᱾ ᱪᱮᱫ ᱞᱮᱠᱟ? ᱛᱚ ᱥᱟᱱᱟᱢ ᱠᱷᱚᱱ ᱞᱟᱦᱟ ᱨᱮᱵᱚᱱ ᱧᱮᱞᱟ ᱡᱮ ᱡᱟᱦᱟᱸ ᱟᱵᱚ ᱱᱟᱥᱮᱱᱟᱜ ᱵᱚᱱ ᱨᱚᱲᱮᱜᱼᱟ, ᱡᱟᱦᱟᱸ ᱱᱟᱥᱮᱱᱟᱜ ᱵᱚᱱ ᱨᱚᱲᱮᱜᱼᱟ, ᱡᱟᱦᱟᱸ ᱫᱚ ᱫᱮᱵᱽᱱᱟᱜᱽᱨᱤ ᱨᱮᱱᱟᱜ ᱦᱚᱸ ᱵᱟᱝ ᱨᱚᱲ ᱛᱤᱭᱳᱜᱚᱜ ᱠᱟᱱᱟ ᱟᱨ ᱨᱳᱢᱟᱱ ᱨᱮᱱᱟᱜ ᱦᱚᱸ ᱵᱟᱝ ᱨᱚᱲ ᱛᱤᱭᱳᱜᱚᱜ ᱠᱟᱱᱟ, ᱚᱱᱠᱟᱱᱟᱜ ᱫᱚ ᱟᱵᱚ ᱵᱚᱱ ᱢᱮᱱ ᱛᱟᱦᱮᱱᱟ ᱡᱮᱢᱚᱱ ᱥᱟᱵ, ᱦᱮᱡ, ᱢᱟᱜ, ᱩᱫ, ᱱᱚᱜᱼᱚ ᱱᱤᱭᱟᱹ ᱠᱚᱵᱚᱱ ᱢᱮᱱ ᱛᱟᱦᱮᱱᱟ᱾ ᱤᱱᱠᱟ ᱵᱚᱱ ᱢᱮᱱ ᱛᱟᱦᱮᱱᱟ ᱡᱟᱦᱟᱸ ᱫᱚ ᱚᱠᱟᱴᱟᱜ ᱞᱤᱯᱤ ᱨᱮᱱᱟᱜ ᱜᱮ ᱟᱠᱷᱚᱨ ᱵᱟᱵᱚᱱ ᱨᱚᱲ ᱛᱤᱭᱳᱜ ᱮᱫᱟ᱾ ᱛᱚ ᱚᱱᱟ ᱠᱚ ᱞᱟᱹᱜᱤᱫ ᱯᱚᱱᱰᱤᱛ ᱨᱚᱜᱷᱩᱱᱟᱛᱷ ᱢᱩᱨᱢᱩ ᱫᱚ ᱱᱚᱜᱼᱚ ᱱᱤᱭᱟᱹ ᱠᱚᱭ ᱵᱮᱱᱟᱣ ᱟᱠᱟᱫ ᱛᱟᱵᱚᱱᱟ᱾ ᱚᱜ, ᱟᱡ, ᱩᱫ ᱟᱨ ᱳᱵ᱾ ᱚᱜ, ᱟᱡ, ᱩᱫ ᱟᱨ ᱳᱵ᱾ ᱛᱚ ᱟᱵᱚ ᱵᱚᱱ ᱱᱚᱰᱮ ᱵᱚᱱ ᱫᱷᱮᱭᱟᱱ ᱢᱟ ᱥᱮᱵᱚᱱ ᱦᱩᱫᱤᱥ ᱢᱟ ᱥᱮ ᱟᱸᱡᱚᱢ ᱠᱟᱛᱮ ᱵᱩᱡᱷᱟᱹᱣ ᱨᱮᱱᱟᱜ ᱵᱚᱱ ᱠᱩᱨᱩᱢᱩᱴᱩᱭ ᱢᱟ᱾ ᱚᱜ, ᱚᱜ ᱫᱚ ᱵᱟᱝ ᱫᱚ ᱛᱚ ᱛᱮ ᱥᱮᱱᱚᱜ ᱠᱟᱱᱟ ᱚᱱᱟ ᱨᱮᱱᱟᱜ ᱩᱪᱪᱟᱨᱚᱱ, ᱵᱟᱝ ᱫᱚ ᱜᱚ ᱛᱮ ᱥᱮᱱᱚᱜ ᱠᱟᱱᱟ᱾ ᱢᱟᱱᱮ ᱚᱠᱟᱴᱟᱜ ᱛᱮᱜᱮ ᱵᱟᱝ ᱥᱮᱱᱚᱜ ᱠᱟᱱᱟ, ᱜᱚ ᱛᱮᱦᱚᱸ ᱵᱟᱝ ᱥᱮᱱᱚᱜ ᱠᱟᱱᱟ, ᱛᱚ ᱛᱮᱦᱚᱸ ᱵᱟᱝ ᱥᱮᱱᱚᱜ ᱠᱟᱱᱟ, ᱚᱜ᱾ ᱢᱮᱱᱠᱷᱟᱱ ᱱᱚᱣᱟ ᱠᱤᱱ ᱨᱮ ᱚᱠᱟᱴᱟᱜ ᱥᱮᱫ ᱥᱩᱨᱩᱜ ᱠᱟᱱᱟ, ᱱᱚᱣᱟ ᱫᱚ ᱦᱟᱸᱜ ᱮ ᱞᱟᱹᱭ ᱟᱠᱟᱫ ᱛᱟᱵᱚᱱ ᱜᱮᱭᱟ ᱯᱚᱱᱰᱤᱛ ᱨᱚᱜᱷᱩᱱᱟᱛᱷ ᱢᱩᱨᱢᱩ᱾ ᱚᱱᱠᱟᱜᱮ ᱱᱚᱣᱟ ᱟᱡ, ᱟᱡ ᱵᱟᱝ ᱫᱚ ᱱᱚᱣᱟ ᱨᱮ ᱪᱚ ᱵᱟᱰᱟᱭᱚᱜ ᱠᱟᱱᱟ, ᱵᱟᱝ ᱫᱚ ᱱᱚᱣᱟ ᱨᱮ ᱡᱚ ᱵᱟᱰᱟᱭᱚᱜ ᱠᱟᱱᱟ, ᱟᱡ᱾ ᱢᱮᱱᱠᱷᱟᱱ ᱚᱠᱟᱴᱟᱜ ᱥᱮᱫ ᱱᱚᱣᱟ ᱥᱩᱨᱩᱜ ᱠᱟᱱᱟ, ᱚᱱᱟ ᱫᱚᱭ ᱞᱟᱹᱭ ᱟᱠᱟᱫ ᱛᱟᱵᱚᱱ ᱜᱮᱭᱟ᱾ ᱚᱱᱠᱟᱜᱮ ᱩᱫ, ᱵᱟᱝ ᱫᱚ ᱛᱚ ᱵᱟᱰᱟᱭᱚᱜ ᱠᱟᱱᱟ, ᱵᱟᱝ ᱫᱚ ᱫᱚ ᱵᱟᱰᱟᱭᱚᱜ ᱠᱟᱱᱟ᱾ ᱱᱚᱝᱠᱟ ᱜᱮ ᱳᱵ, ᱱᱚᱣᱟ ᱫᱚ ᱵᱟᱝ ᱫᱚ ᱯᱚ ᱵᱟᱰᱟᱭᱚᱜ ᱠᱟᱱᱟ, ᱵᱟᱝ ᱫᱚ ᱵᱚ ᱵᱟᱰᱟᱭᱚᱜ ᱠᱟᱱᱟ᱾ ᱛᱚ ᱡᱟᱦᱟᱸ ᱫᱮᱣᱱᱟᱜᱽᱨᱤ ᱛᱮ ᱢᱮᱱᱟᱜᱼᱟ, ᱫᱮᱣᱱᱟᱜᱽᱨᱤ ᱛᱮᱫᱚ ᱡᱟᱦᱟᱸ ᱵᱟᱵᱚᱱ ᱨᱚᱲ ᱠᱩᱞᱟᱹᱣᱮᱫ, ᱚᱱᱟ ᱠᱚᱫᱚ ᱱᱚᱜᱼᱚ ᱱᱤᱭᱟᱹ ᱠᱚᱛᱮ ᱠᱚ ᱯᱩᱥᱴᱟᱹᱣ ᱦᱚᱪᱚᱭᱮᱫᱼᱟ᱾ ᱢᱤᱫᱴᱮᱱ ᱟᱫᱷᱟ ᱠᱚ ᱛᱮ, ᱢᱤᱫᱴᱮᱱ ᱟᱫᱷᱟ ᱛᱚ ᱛᱮ, ᱢᱤᱫᱴᱮᱱ ᱟᱫᱷᱟ ᱛᱚ ᱛᱮ, ᱢᱤᱫᱴᱮᱱ ᱟᱫᱷᱟ ᱯᱚ ᱛᱮ, ᱢᱤᱫᱴᱮᱱ ᱟᱫᱷᱟ ᱪᱚ ᱛᱮ, ᱱᱚᱣᱟ ᱠᱚ ᱛᱮᱠᱚ ᱯᱩᱥᱴᱟᱹᱣ ᱦᱚᱪᱚᱭᱮᱫᱼᱟ᱾ ᱛᱚ ᱚᱱᱟ ᱵᱟᱵᱚᱫ ᱛᱮᱜᱮ ᱟᱵᱚ ᱱᱚᱰᱮ ᱵᱚᱱ ᱯᱟᱲᱦᱟᱣᱟ᱾ ᱯᱟᱹᱦᱤᱞ, ᱯᱟᱹᱦᱤᱞ ᱫᱚ ᱡᱮᱢᱚᱱ ᱱᱚᱰᱮ ᱵᱚᱱ ᱧᱮᱞᱟ, ᱡᱮᱢᱚᱱ ᱱᱚᱜᱼᱚ ᱱᱤᱭᱟᱹᱛᱮ ᱡᱟᱦᱟᱸ ᱫᱮᱣᱱᱟᱜᱽᱨᱤ, ᱱᱚᱣᱟᱛᱮ ᱡᱟᱦᱟᱸ ᱠᱚ ᱯᱩᱥᱴᱟᱹᱣ ᱦᱚᱪᱚᱭᱮᱫᱼᱟ, ᱚᱱᱟ ᱫᱚ ᱦᱩᱭᱩᱜ ᱠᱟᱱᱟ ᱡᱮᱢᱚᱱ ᱫᱟᱨᱮ ᱢᱟᱜ, ᱫᱟᱨᱮ ᱢᱟᱜ᱾ ᱟᱨ ᱢᱤᱫ ᱫᱚᱢ ᱫᱚᱵᱚᱱ ᱢᱮᱱᱟ ᱫᱟᱨᱮ ᱢᱟᱜ, ᱫᱮᱞᱟ ᱫᱟᱨᱮ ᱢᱟᱜ ᱮᱢ ᱪᱟᱞᱟᱜᱼᱟ ᱥᱮ ᱵᱟᱝ? ᱡᱚᱠᱷᱚᱱ ᱩᱱᱤ ᱪᱟᱞᱟᱣ ᱮᱱᱟ, ᱛᱚᱵᱮ ᱩᱱᱤᱢ ᱢᱮᱛᱟᱭᱟ ᱪᱮᱫ? ᱫᱟᱨᱮ ᱢᱟᱜᱽ ᱢᱮ, ᱫᱟᱨᱮ ᱢᱟᱜᱽ ᱢᱮ᱾ ᱛᱚ ᱫᱮᱣᱱᱟᱜᱽᱨᱤ ᱛᱮᱫᱚ ᱱᱚᱜᱼᱚ ᱱᱚᱝᱠᱟ ᱵᱚᱱ ᱚᱞ ᱛᱟᱦᱮᱸᱫ᱾ ᱫᱟᱨᱮ ᱢᱟᱜ ᱫᱚ ᱱᱚᱝᱠᱟ ᱠᱚ ᱛᱮᱵᱚᱱ, ᱡᱚᱠᱷᱚᱱ ᱵᱟᱝ ᱨᱚᱲ ᱠᱩᱞᱟᱹᱜ ᱠᱟᱱᱟ, ᱛᱚᱠᱷᱚᱱ ᱫᱚ ᱠᱚ ᱛᱮᱵᱚᱱ ᱨᱚᱲᱮᱜᱼᱟ, ᱢᱮᱱᱮᱜᱼᱟ ᱵᱚᱱ ᱡᱮ ᱚᱱᱟ ᱫᱚ ᱟᱫᱷᱟ ᱠᱚ ᱠᱟᱱᱟ, ᱫᱟᱨᱮ ᱢᱟᱜ᱾ ᱢᱮᱱᱠᱷᱟᱱ ᱡᱚᱠᱷᱚᱱ ᱚᱸᱰᱮ ᱵᱚᱱ ᱢᱮᱛᱟᱭᱟ ᱩᱱᱤ ᱡᱮ ᱫᱟᱨᱮ ᱢᱟᱜᱽ ᱢᱮ, ᱛᱚᱠᱷᱚᱱ ᱜᱚ ᱛᱮᱵᱚᱱ ᱯᱩᱥᱴᱟᱹᱣ ᱦᱚᱪᱚᱭᱟ, ᱢᱟᱜᱽ, ᱫᱟᱨᱮ ᱢᱟᱜᱽ ᱢᱮ, ᱚᱱᱠᱟ ᱵᱚᱱ ᱢᱮᱛᱟᱭ ᱠᱟᱱᱟ, ᱜᱚ ᱛᱮᱵᱚᱱ ᱯᱩᱥᱴᱟᱹᱣ ᱦᱚᱪᱚᱭᱟ᱾ ᱛᱚ ᱱᱚᱰᱮ ᱧᱮᱞᱚᱜ ᱠᱟᱱᱟ ᱡᱮ ᱡᱚᱠᱷᱚᱱ ᱱᱟᱥᱮᱱᱟᱜ ᱨᱚᱲᱚᱜ ᱠᱟᱱᱟ, ᱩᱱ ᱜᱷᱟᱹᱲᱤᱡ ᱫᱚ ᱠᱚ ᱛᱮ ᱟᱵᱚ ᱵᱚᱱ ᱯᱩᱥᱴᱟᱹᱣ ᱦᱚᱪᱚᱭᱮᱫᱟ, ᱟᱫᱷᱟ ᱠᱚ ᱛᱮ᱾ ᱢᱮᱱᱠᱷᱟᱱ ᱡᱚᱠᱷᱚᱱ ᱩᱱᱤ ᱵᱚᱱ ᱢᱮᱛᱟᱭ ᱠᱟᱱᱟ ᱢᱟᱜᱽ ᱢᱮ, ᱛᱚᱠᱷᱚᱱ ᱩᱱ ᱜᱷᱟᱹᱲᱤᱡ ᱫᱚ ᱜᱚ ᱛᱮ᱾ ᱛᱚ ᱤᱧᱟᱹᱜ ᱢᱮᱱ ᱫᱚ, ᱡᱩᱫᱤ ᱱᱚᱣᱟ ᱵᱚᱱ ᱢᱮᱱᱫᱟ ᱟᱫᱷᱟ ᱠᱚ ᱠᱟᱱᱟ, ᱢᱟᱜ, ᱢᱟᱜ ᱡᱩᱫᱤ ᱟᱫᱷᱟ ᱠᱚ ᱠᱟᱱᱟ, ᱛᱚᱵᱮ ᱱᱚᱰᱮ ᱦᱚᱸ ᱟᱵᱚ ᱚᱞ ᱪᱟᱹᱭ ᱯᱩᱨᱟᱹ ᱠᱚ᱾ ᱪᱮᱫᱟᱜ ᱥᱮ ᱱᱚᱰᱮ ᱫᱚ ᱯᱩᱨᱟᱹ ᱡᱳᱨ ᱛᱮᱢ ᱢᱮᱛᱟᱭ ᱠᱟᱱᱟ ᱢᱟᱜᱽ ᱢᱮ᱾ ᱪᱮᱫᱟᱜ ᱥᱮ ᱱᱚᱣᱟ ᱠᱷᱚᱱ ᱜᱮᱛᱚ ᱱᱚᱣᱟ ᱫᱚ ᱵᱮᱱᱟᱣ ᱟᱠᱟᱱᱟ᱾ ᱛᱚ ᱢᱟᱜᱽ ᱢᱮ, ᱡᱩᱫᱤ ᱱᱚᱰᱮ ᱢᱟᱜᱽ ᱢᱮ ᱵᱚᱱ ᱚᱞᱟ, ᱛᱚ ᱟᱵᱚᱣᱟᱜ ᱥᱟᱱᱛᱟᱞᱤ ᱯᱟᱹᱨᱥᱤ ᱵᱟᱝ ᱯᱩᱥᱴᱟᱹᱣᱚᱜ ᱠᱟᱱᱟ᱾ ᱛᱚ ᱚᱱᱟ ᱠᱷᱟᱹᱛᱤᱨ ᱛᱮ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱫᱚ ᱢᱤᱫᱴᱮᱱ ᱟᱠᱷᱚᱨᱮ ᱵᱮᱱᱟᱣ ᱠᱮᱫ ᱛᱟᱵᱚᱱᱟ ᱚᱜ, ᱢᱤᱫᱴᱮᱱ ᱟᱠᱷᱚᱨᱮ ᱵᱮᱱᱟᱣ ᱠᱮᱫ ᱛᱟᱵᱚᱱᱟ ᱚᱜ᱾ ᱛᱚ ᱡᱚᱠᱷᱚᱱ ᱱᱚᱣᱟ ᱵᱚᱱ ᱚᱞᱟ ᱫᱟᱨᱮ ᱢᱟᱜ, ᱛᱚ ᱱᱚᱝᱠᱟ ᱵᱚᱱ ᱚᱞᱟ, ᱫᱟᱨᱮ ᱢᱟᱜ, ᱱᱚᱝᱠᱟ ᱵᱚᱱ ᱚᱞᱟ᱾ ᱛᱚ ᱢᱟᱜ, ᱱᱚᱣᱟ ᱫᱟᱨᱮ ᱢᱟᱜ ᱨᱮᱫᱚ ᱠᱚ ᱫᱚ ᱵᱟᱝ ᱵᱟᱰᱟᱭᱚᱜ ᱠᱟᱱᱟ, ᱠᱚ ᱦᱚᱸ ᱵᱟᱝ ᱵᱟᱰᱟᱭᱚᱜ ᱠᱟᱱᱟ ᱟᱨ ᱜᱚ ᱦᱚᱸ ᱵᱟᱝ ᱵᱟᱰᱟᱭᱚᱜ ᱠᱟᱱᱟ᱾ ᱫᱟᱨᱮ ᱢᱟᱜ, ᱟᱵᱚ ᱵᱚᱱ ᱢᱮᱱ ᱢᱟ ᱢᱟᱜ, ᱵᱮᱥ ᱛᱮᱵᱚᱱ ᱟᱸᱡᱚᱢ ᱢᱟ ᱢᱟᱜ᱾ ᱱᱚᱣᱟ ᱫᱚ ᱠᱚ ᱦᱚᱸ ᱵᱟᱝ ᱵᱟᱰᱟᱭᱚᱜ ᱠᱟᱱᱟ, ᱜᱚ ᱦᱚᱸ ᱵᱟᱝ ᱵᱟᱰᱟᱭᱚᱜ ᱠᱟᱱᱟ᱾ ᱢᱮᱱᱠᱷᱟᱱ ᱱᱚᱣᱟ ᱡᱩᱫᱤ ᱵᱚᱱ ᱱᱚᱝᱠᱟ ᱵᱚᱱ ᱢᱮᱱᱟ, ᱛᱟᱭᱚᱢ ᱛᱮ ᱱᱚᱣᱟ ᱵᱚᱱ ᱪᱟᱞᱟᱣ ᱴᱷᱤᱠ ᱮᱱᱟ, ᱩᱱᱤ ᱵᱚᱱ ᱢᱮᱛᱟᱭᱟ ᱫᱟᱨᱮ ᱢᱟᱜᱽ ᱢᱮ, ᱫᱟᱨᱮ ᱢᱟᱜᱽ ᱢᱮ᱾ ᱛᱚ ᱱᱚᱝᱠᱟ ᱚᱞᱮ ᱢᱮᱱ ᱟᱠᱟᱫᱼᱟ ᱯᱚᱱᱰᱤᱛ ᱨᱚᱜᱷᱩᱱᱟᱛᱷ ᱢᱩᱨᱢᱩ ᱫᱚ᱾ ᱛᱚ ᱱᱚᱜᱼᱚ ᱱᱤᱭᱟᱹ ᱡᱟᱦᱟᱸ ᱟᱫᱷᱟᱜ ᱠᱟᱱ ᱛᱟᱦᱮᱱᱟ, ᱩᱱ ᱥᱚᱢᱚᱭ ᱫᱚ ᱱᱚᱰᱮ ᱫᱚ ᱡᱳᱨ ᱛᱮᱵᱚᱱ ᱞᱟᱜᱟᱣ ᱠᱮᱫᱟ ᱫᱟᱨᱮ ᱢᱟᱜᱽ ᱢᱮ᱾ ᱛᱚ ᱱᱚᱰᱮ ᱜᱚ ᱦᱩᱭᱱᱟ, ᱚᱱᱟ ᱡᱟᱭᱜᱟ ᱨᱮᱫᱚ ᱩᱱᱤ ᱫᱚ ᱚᱱᱟᱜᱮᱭ ᱯᱩᱨᱟᱹᱣ ᱠᱟᱫᱟ, ᱱᱚᱣᱟ ᱚᱦᱚᱫ ᱛᱮ ᱯᱩᱨᱟᱹᱣ ᱠᱟᱫᱟ᱾ ᱛᱚ ᱱᱚᱰᱮ ᱟᱵᱚ ᱵᱚᱱ ᱢᱮᱱ ᱞᱮᱠᱷᱟᱡ ᱫᱮᱵᱽᱱᱟᱜᱚᱨᱤ ᱦᱤᱥᱟᱹᱵ ᱛᱮᱵᱚᱱ ᱪᱟᱞᱟᱣ ᱞᱮᱱᱠᱷᱟᱱ ᱱᱚᱣᱟ ᱫᱚ ᱜᱚ ᱨᱮ ᱩᱪᱪᱟᱨᱚᱱᱚᱜ ᱠᱟᱱᱟ, ᱢᱟᱜᱽ ᱢᱮ, ᱯᱩᱨᱟᱹᱯᱩᱨᱤ ᱜᱚ ᱨᱮ ᱩᱪᱪᱟᱨᱚᱱᱚᱜ ᱠᱟᱱᱟ᱾ ᱛᱚ ᱚᱱᱟ ᱠᱷᱟᱹᱛᱤᱨ ᱛᱮ ᱯᱚᱱᱰᱤᱛ ᱨᱚᱜᱷᱩᱱᱟᱛᱷ ᱢᱩᱨᱢᱩ ᱫᱚ ᱱᱚᱣᱟ ᱫᱚᱭ ᱢᱮᱛᱟᱣᱟᱫᱟ ᱡᱮ ᱱᱚᱣᱟ ᱫᱚ ᱜᱚ ᱥᱩᱨ ᱨᱮᱜᱮ ᱢᱮᱱᱟᱜᱼᱟ, ᱡᱟᱹᱨᱩᱲ ᱜᱚ ᱥᱩᱨ ᱨᱮᱜᱮ ᱢᱮᱱᱟᱜᱼᱟ᱾ ᱛᱚᱵᱮ ᱛᱚ ᱡᱚᱠᱷᱚᱱ ᱱᱚᱰᱮ ᱫᱟᱨᱮ ᱢᱟᱜᱽ ᱢᱮᱢ ᱢᱮᱛᱟᱭ ᱠᱟᱱᱟ, ᱛᱚ ᱩᱱ ᱜᱷᱟᱹᱲᱤᱡ ᱫᱚ ᱱᱚᱰᱮ ᱫᱚ ᱜᱚ ᱨᱮᱱᱟᱜ ᱩᱪᱪᱟᱨᱚᱱᱚᱜ ᱠᱟᱱᱟ᱾ ᱛᱚ ᱚᱱᱟ ᱤᱭᱟᱹᱛᱮ ᱩᱱᱤ ᱫᱚ ᱦᱤᱱᱫᱤ ᱥᱮᱫ ᱠᱷᱚᱡ, ᱫᱮᱵᱽᱱᱟᱜᱚᱨᱤ ᱥᱮᱫ ᱠᱷᱚᱡ ᱡᱚᱠᱷᱚᱱ ᱚᱞᱪᱤᱠᱤ ᱪᱮᱫ ᱟᱠᱚ ᱠᱟᱱᱟ, ᱩᱱ ᱜᱷᱟᱹᱲᱤᱡ ᱫᱚ ᱱᱚᱣᱟ ᱫᱚ ᱚ ᱮᱢ, ᱱᱚᱝᱠᱟ ᱚ ᱟᱨ ᱜᱚ ᱨᱮ ᱦᱟᱞᱟᱱ ᱛᱮ ᱚᱞ ᱫᱟ ᱚ᱾ ᱛᱚ ᱱᱚᱝᱠᱟ ᱠᱟᱛᱮ ᱵᱚᱱ ᱧᱮᱞ ᱞᱮᱠᱷᱟᱡ ᱡᱮ ᱚᱞᱪᱤᱠᱤ ᱛᱮ ᱱᱚᱣᱟ ᱟᱵᱚᱣᱟᱜ ᱯᱩᱨᱟᱹ ᱯᱩᱥᱴᱟᱹᱣᱚᱜ ᱠᱟᱱᱟ᱾ ᱪᱮᱫᱟᱜ ᱥᱮ ᱢᱟᱜᱽ ᱫᱚ ᱢᱟᱜ ᱠᱷᱚᱡ ᱵᱮᱱᱟᱣ ᱟᱠᱟᱱᱟ, ᱢᱟᱜᱽ ᱫᱚ ᱢᱟᱜ ᱠᱷᱚᱡ ᱵᱮᱱᱟᱣ ᱟᱠᱟᱱᱟ, ᱟᱨ ᱦᱟᱸᱰᱮ ᱚᱜ ᱢᱮᱱᱟᱜ ᱛᱟᱵᱚᱱᱟ ᱟᱨ ᱚᱦᱚᱫ ᱵᱚᱱ ᱞᱟᱜᱟᱣ ᱮᱫᱟ, ᱛᱚ ᱢᱟᱜᱽ ᱵᱮᱱᱟᱜ ᱠᱟᱱ ᱛᱟᱵᱚᱱᱟ᱾ ᱢᱮᱱᱠᱷᱟᱱ ᱱᱚᱰᱮ ᱫᱚ ᱢᱟᱜ ᱠᱷᱚᱡ ᱵᱮᱱᱟᱣ ᱟᱠᱟᱱᱟ ᱢᱟᱜᱽ, ᱢᱮᱱᱠᱷᱟᱱ ᱱᱚᱰᱮ ᱟᱫᱷᱟ ᱠᱚ ᱵᱚᱱ ᱵᱮᱵᱚᱦᱟᱨ ᱮᱫᱟ᱾ ᱛᱚ ᱱᱚᱰᱮ ᱡᱩᱫᱤ ᱯᱩᱨᱟᱹ ᱠᱚ ᱵᱚᱱ ᱵᱮᱵᱚᱦᱟᱨᱟ, ᱛᱚ ᱟᱵᱚᱣᱟᱜ ᱡᱟᱦᱟᱸ ᱨᱚᱲ ᱠᱟᱱᱟ, ᱚᱱᱟ ᱵᱟᱝ ᱯᱩᱥᱴᱟᱹᱜ ᱛᱟᱵᱚᱱᱟ᱾ ᱚᱱᱠᱟᱜᱮ ᱫᱚᱥᱟᱨ ᱱᱚᱢᱵᱚᱨ ᱟᱵᱚ ᱵᱚᱱ ᱧᱮᱞ ᱞᱮᱠᱷᱟᱡ ᱪᱚ, ᱟᱫᱷᱟ ᱪᱚ ᱨᱮᱱᱟᱜ ᱵᱮᱵᱚᱦᱟᱨ ᱚᱠᱟ ᱞᱮᱠᱟ ᱠᱚ ᱵᱮᱵᱚᱦᱟᱨᱟ᱾ ᱦᱚᱞᱟ ᱵᱚᱱ ᱧᱮᱞ ᱞᱮᱫ ᱞᱮᱠᱟ, ᱡᱮᱢᱚᱱ ᱱᱚᱰᱮ ᱥᱟᱠᱟᱢ ᱦᱮᱡ, ᱥᱟᱠᱟᱢ ᱦᱮᱡ, ᱥᱟᱠᱟᱢ ᱦᱮᱡ ᱜᱷᱟᱹᱲᱤᱡ ᱫᱚ ᱟᱫᱷᱟ ᱪᱚ ᱛᱮᱠᱚ ᱯᱩᱥᱴᱟᱹᱣ ᱮᱫᱟ᱾ ᱢᱮᱱᱠᱷᱟᱱ ᱡᱩᱫᱤ ᱩᱱᱤ ᱢᱮᱛᱟᱭ ᱠᱟᱱᱟ ᱪᱟᱞᱟᱣ ᱴᱷᱤᱠ ᱠᱟᱛᱮ, "ᱥᱟᱠᱟᱢ ᱦᱮᱡ ᱢᱮ", ᱦᱮᱡᱽ ᱢᱮ, ᱩᱱ ᱜᱷᱟᱹᱲᱤᱡ ᱫᱚ ᱡᱚ ᱛᱮᱠᱚ ᱯᱩᱥᱴᱟᱹᱣ ᱮᱫᱟ᱾ ᱛᱚ ᱱᱚᱰᱮ ᱵᱚᱱ ᱧᱮᱞ ᱞᱮᱠᱷᱟᱡ ᱱᱚᱣᱟ ᱠᱷᱚᱱ ᱜᱮ ᱦᱮᱡ ᱠᱷᱚᱡ ᱜᱮ ᱦᱮᱡ ᱵᱮᱱᱟᱜ, ᱦᱮᱡᱽ ᱢᱮ ᱵᱮᱱᱟᱜ ᱠᱟᱱᱟ ᱚᱱᱟ ᱠᱷᱚᱱ ᱜᱮ᱾ ᱛᱚ ᱱᱚᱰᱮ ᱫᱚ ᱚᱱᱟ ᱦᱤᱥᱟᱹᱵ ᱛᱮᱫᱚ ᱦᱮᱡ ᱦᱚᱢᱮ ᱮᱠᱟᱨ ᱟᱨ ᱪᱚ ᱵᱮᱵᱚᱦᱟᱨᱚᱜ ᱪᱟᱹᱭ, ᱢᱮᱱᱠᱷᱟᱱ ᱡᱩᱫᱤ ᱪᱚ ᱚᱸᱰᱮ ᱵᱚᱱ ᱵᱮᱵᱚᱦᱟᱨ ᱮᱫᱟ ᱛᱚ ᱥᱟᱱᱛᱟᱞᱤ ᱯᱟᱹᱨᱥᱤ, ᱟᱵᱚᱣᱟᱜ ᱥᱟᱱᱛᱟᱞᱤ ᱨᱚᱲ ᱵᱮᱲᱵᱟᱜᱚᱜ ᱠᱟᱱᱟ᱾ ᱚᱱᱟ ᱤᱭᱟᱹᱛᱮ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱫᱚ ᱱᱚᱰᱮᱭ ᱵᱮᱱᱟᱣ ᱠᱮᱫᱟ ᱟᱡ ᱥᱟᱵᱟᱫ, ᱟᱡ ᱟᱠᱷᱚᱨᱮ ᱵᱮᱱᱟᱣ ᱠᱮᱫᱟ᱾ ᱟᱡ ᱵᱟᱝ ᱫᱚ ᱪᱚ ᱩᱪᱪᱟᱨᱚᱱᱚᱜ ᱠᱟᱱᱟ ᱟᱨ ᱵᱟᱝ ᱫᱚ ᱡᱚ ᱩᱪᱪᱟᱨᱚᱱᱚᱜ ᱠᱟᱱᱟ᱾ ᱛᱚ ᱱᱚᱰᱮ ᱥᱟᱠᱟᱢ, ᱥᱟᱠᱟᱢ ᱦᱮᱡ, ᱟᱨ ᱡᱚᱠᱷᱚᱱ ᱥᱟᱠᱟᱢ ᱦᱮᱡᱽ ᱢᱮ ᱦᱩᱭᱩᱜ ᱠᱟᱱᱟ, ᱛᱚ ᱩᱱᱤ ᱫᱚ ᱚᱸᱰᱮ ᱚᱦᱚᱛ ᱮ ᱵᱮᱵᱚᱦᱟᱨ ᱮᱫᱟ᱾ ᱥᱟᱠᱟᱢ ᱦᱮᱡᱽ ᱢᱮ᱾ ᱩᱱ ᱜᱷᱟᱹᱲᱤᱡ ᱫᱚ ᱥᱟᱠᱟᱢ ᱦᱮᱡᱽ ᱢᱮ᱾ ᱟᱨ ᱪᱮᱫᱟᱜ ᱱᱚᱣᱟ ᱫᱚ ᱟᱡ ᱮ ᱢᱮᱛᱟᱜ ᱠᱟᱱᱟ? ᱟᱡ ᱜᱷᱟᱹᱲᱤᱡ ᱪᱮᱫᱟᱜ ᱱᱚᱰᱮ ᱟᱫᱷᱟ ᱡᱚᱭ ᱚᱞ ᱮᱫᱟ? ᱪᱮᱫᱟᱜ ᱥᱮ ᱵᱟᱝ ᱨᱮᱦᱚᱸ ᱱᱚᱰᱮ ᱦᱮᱡᱽ, ᱥᱟᱠᱟᱢ ᱦᱮᱡ ᱟᱨ ᱱᱚᱰᱮ ᱦᱮᱡᱽ, ᱡᱚ ᱵᱮᱵᱚᱦᱟᱨᱚᱜ ᱠᱟᱱᱟ, ᱱᱚᱰᱮ ᱡᱚ ᱨᱮᱱᱟᱜ ᱵᱮᱵᱚᱦᱟᱨ ᱦᱤᱡᱩᱜ ᱠᱟᱱᱟ᱾ ᱛᱚ ᱚᱱᱟ ᱤᱭᱟᱹᱛᱮ ᱡᱚ ᱥᱩᱨ ᱨᱮᱜᱮ ᱱᱚᱣᱟ ᱫᱚ ᱢᱮᱱᱟᱜᱼᱟ᱾ ᱟᱡ ᱫᱚ ᱡᱚ ᱥᱩᱨ ᱨᱮᱜᱮ ᱢᱮᱱᱟᱜᱼᱟ᱾ ᱟᱨ ᱪᱚ ᱥᱩᱨ ᱨᱮᱫᱚ ᱵᱟᱹᱱᱩᱜᱼᱟ᱾ ᱡᱩᱫᱤ ᱪᱚ ᱥᱩᱨ ᱨᱮ ᱛᱟᱦᱮᱸ ᱠᱚᱜᱼᱟ, ᱛᱚ ᱱᱚᱰᱮ ᱫᱚ ᱯᱩᱨᱟᱹ ᱪᱚ ᱛᱟᱦᱮᱸ ᱠᱚᱜᱼᱟ, ᱢᱮᱱᱠᱷᱟᱱ ᱱᱚᱰᱮ ᱢᱟ ᱯᱩᱨᱟᱹ ᱪᱚ ᱢᱟ ᱵᱟᱝ ᱵᱮᱵᱚᱦᱟᱨᱚᱜ ᱠᱟᱱ, ᱱᱚᱰᱮ ᱢᱟ ᱡᱚ ᱵᱮᱵᱚᱦᱟᱨᱚᱜ ᱠᱟᱱ᱾ ᱛᱚ ᱚᱱᱠᱟ ᱠᱟᱛᱮ ᱡᱟᱦᱟᱸ ᱫᱮᱣᱱᱟᱜᱽᱨᱤ ᱛᱮ ᱡᱟᱦᱟᱸ ᱠᱚ ᱵᱮᱱᱟᱣ ᱟᱠᱟᱫ ᱛᱟᱵᱚᱱᱟ ᱚᱞ ᱨᱮᱱᱟᱜ ᱡᱟᱦᱟᱸ ᱛᱟᱹᱨᱤᱠᱟ, ᱚᱱᱟ ᱫᱚ ᱢᱟᱱᱮ ᱩᱱᱟᱹᱜ ᱫᱚ ᱵᱟᱝ ᱯᱩᱥᱴᱟᱹᱣᱟ, ᱦᱟᱱᱟ ᱩᱱᱟᱹᱜ ᱫᱚ ᱵᱟᱝ ᱯᱩᱥᱴᱟᱹᱣ ᱛᱟᱵᱚᱱᱟ᱾ ᱚᱱᱠᱟᱜᱮ ᱟᱵᱚ ᱵᱚᱱ ᱧᱮᱞ ᱞᱮᱠᱷᱟᱡ ᱡᱮ ᱟᱫᱷᱟ ᱛᱚ ᱛᱮ ᱫᱮᱣᱱᱟᱜᱽᱨᱤ ᱛᱮ, ᱫᱮᱣᱱᱟᱜᱽᱨᱤ ᱨᱮ ᱚᱠᱟᱴᱟᱜ ᱠᱚ ᱯᱩᱥᱴᱟᱹᱣ ᱦᱚᱪᱚᱭᱮᱫᱟ? ᱛᱚ ᱟᱫᱷᱟ ᱛᱚ ᱛᱮᱫᱚ ᱠᱚ ᱯᱩᱥᱴᱟᱹᱣ ᱦᱚᱪᱚᱭᱮᱫᱟ, ᱱᱚᱣᱟ ᱫᱚ, ᱱᱚᱣᱟ ᱨᱟᱱ ᱫᱚ ᱩᱫ ᱦᱩᱭᱩᱜᱼᱟ, ᱱᱚᱣᱟ ᱨᱟᱱ ᱫᱚ ᱰᱟᱭᱨᱮᱠᱴ ᱩᱫ ᱦᱩᱭᱩᱜᱼᱟ, ᱱᱚᱣᱟ ᱵᱚ ᱢᱮᱱᱟ᱾ ᱡᱮᱢᱚᱱ ᱱᱚᱰᱮ ᱰᱟᱭᱨᱮᱠᱴ ᱤᱧ ᱚᱞ ᱛᱟᱵᱚᱱᱟ ᱨᱟᱱ ᱩᱫ, ᱩᱫ, ᱨᱟᱱ ᱩᱫ, ᱩᱫ ᱦᱩᱭᱩᱜᱼᱟ, ᱨᱟᱱ ᱩᱫ ᱦᱩᱭᱩᱜᱼᱟ, ᱦᱩᱭᱩᱜᱼᱟ, ᱱᱚᱝᱠᱟ ᱵᱚᱱ ᱚᱞᱟ, ᱨᱟᱱ ᱩᱫ ᱦᱩᱭᱩᱜᱼᱟ᱾ ᱟᱨ ᱡᱚᱠᱷᱚᱱ ᱩᱱᱤ ᱨᱟᱱ ᱡᱚᱢᱮ ᱫᱷᱩᱨᱟᱹᱜᱼᱟ, ᱛᱚᱢ ᱢᱮᱛᱟᱭᱟ, "ᱢᱟ ᱩᱫ ᱢᱮ, ᱱᱚᱣᱟ ᱨᱟᱱ ᱫᱚ ᱩᱫ ᱢᱮ, ᱩᱫ ᱢᱮ, ᱩᱫ ᱢᱮ", ᱚᱱᱠᱟ ᱵᱚᱱ ᱢᱮᱛᱟᱭᱟ, "ᱨᱟᱱ ᱩᱫ ᱢᱮ, ᱩᱫ ᱢᱮ᱾" ᱛᱚ ᱡᱚᱠᱷᱚᱱ ᱟᱵᱚ ᱵᱚᱱ ᱢᱮᱱᱮᱫᱼᱟ ᱟᱫᱷᱟ ᱵᱮᱵᱷᱟᱨᱚᱜ ᱠᱟᱱᱟ, ᱨᱟᱱ ᱩᱫ ᱦᱩᱭᱩᱜᱼᱟ, ᱩᱫ ᱦᱩᱭᱩᱜᱼᱟ᱾ ᱛᱚ ᱩᱱ ᱜᱷᱟᱹᱲᱤᱡ ᱫᱚ ᱟᱫᱷᱟ ᱛᱚ ᱛᱮᱵᱚᱱ ᱯᱩᱥᱴᱟᱹᱣᱮᱜᱼᱟ᱾ ᱟᱨ ᱡᱚᱠᱷᱚᱱ ᱩᱫ ᱢᱮ ᱩᱱᱤ ᱵᱚᱱ ᱢᱮᱛᱟᱭ ᱠᱟᱱᱟ, ᱪᱮᱫᱟᱜ ᱥᱮ ᱩᱫ ᱠᱷᱚᱡ ᱜᱮ, ᱩᱫ ᱠᱷᱚᱡ ᱜᱮ ᱩᱫ ᱵᱮᱱᱟᱣ ᱠᱟᱱᱟ, ᱩᱱ ᱜᱷᱟᱹᱲᱤᱡ ᱫᱚ ᱫᱚ ᱵᱚᱱ ᱵᱮᱵᱷᱟᱨ ᱮᱫᱟ᱾ ᱢᱮᱱᱠᱷᱟᱱ ᱱᱚᱰᱮ ᱫᱚ ᱛᱚ ᱵᱮᱵᱷᱟᱨ ᱞᱟᱹᱠᱛᱤ ᱠᱟᱱᱟ, ᱩᱛ ᱢᱮ᱾ ᱢᱮᱱᱠᱷᱟᱱ ᱡᱩᱫᱤ ᱩᱛ ᱢᱮ ᱡᱩᱫᱤ ᱟᱵᱚ ᱵᱚᱱ ᱨᱚᱲ ᱮᱫᱟ, ᱛᱚ ᱟᱵᱚᱣᱟᱜ ᱥᱟᱱᱛᱟᱞᱤ ᱯᱟᱹᱨᱥᱤ ᱵᱟᱝ ᱯᱩᱥᱴᱟᱹᱣᱚᱜ ᱠᱟᱱᱟ᱾ ᱚᱱᱟ ᱞᱟᱹᱜᱤᱫ ᱯᱚᱱᱰᱤᱛ ᱨᱚᱜᱷᱩᱱᱟᱛᱷ ᱢᱩᱨᱢᱩ ᱫᱚ ᱱᱚᱰᱮ ᱩᱰᱩᱠ ᱠᱟᱫ ᱛᱟᱵᱚᱱᱟ, ᱩᱰᱩᱠ ᱠᱟᱫᱟᱭ ᱩᱫ, ᱩᱫ ᱟᱠᱷᱚᱨᱮ ᱩᱰᱩᱠ ᱠᱟᱫᱟ᱾ ᱛᱚ ᱱᱚᱰᱮ ᱵᱚᱱ ᱚᱞ ᱫᱟᱲᱮᱭᱟᱜᱼᱟ ᱨᱟᱱ ᱩᱫ ᱦᱩᱭᱩᱜᱼᱟ, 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 ᱨᱟᱱ ᱩᱫ ᱦᱩᱭᱩᱜᱼᱟ, ᱩᱫ ᱦᱩᱭᱩᱜᱼᱟ᱾ ᱱᱚᱣᱟ ᱨᱮᱫᱚ ᱵᱟᱝ ᱫᱚ ᱛᱚ ᱵᱟᱰᱟᱭᱚᱜ ᱠᱟᱱᱟ, ᱵᱟᱝ ᱫᱚ ᱫᱚ ᱵᱟᱰᱟᱭᱚᱜ ᱠᱟᱱᱟ, ᱚᱠᱟᱴᱟᱜ ᱜᱮ ᱵᱟᱝ ᱵᱟᱰᱟᱭᱚᱜ ᱠᱟᱱᱟ᱾ ᱢᱮᱱᱠᱷᱟᱱ ᱚᱠᱟᱴᱟᱜ ᱥᱩᱨ ᱨᱮ ᱢᱮᱱᱟᱜᱼᱟ, ᱚᱱᱟ ᱫᱚ ᱱᱤᱛ ᱵᱚᱱ ᱵᱟᱰᱟᱭᱟ᱾ ᱟᱨ ᱡᱚᱠᱷᱚᱱ ᱛᱟᱭᱚᱢ ᱛᱮᱵᱚᱱ ᱢᱮᱱᱟ ᱩᱫ ᱢᱮ, ᱨᱟᱱ ᱩᱫ ᱢᱮ, ᱨᱟᱱ ᱩᱫ ᱢᱮ, ᱩᱫ ᱢᱮ, ᱡᱚᱠᱷᱚᱱ ᱩᱱᱤ ᱵᱚᱱ ᱢᱮᱛᱟᱭ ᱠᱟᱱᱟ ᱩᱫ ᱢᱮ, ᱩᱫ ᱢᱮ, ᱩᱱ ᱥᱚᱢᱚᱭ ᱫᱚ ᱫᱚ ᱚᱸᱰᱮ ᱵᱚᱱ ᱵᱮᱵᱚᱦᱟᱨ ᱮᱫᱟ᱾ ᱚᱱᱟ ᱨᱮᱱᱟᱜ ᱢᱚᱛᱞᱚᱵ ᱱᱚᱣᱟ ᱠᱟᱱᱟ ᱡᱮ ᱱᱚᱣᱟ ᱩᱫ ᱡᱟᱦᱟᱸ ᱵᱚᱱ ᱢᱮᱱ ᱠᱮᱜᱼᱟ, ᱩᱫ ᱦᱩᱭᱩᱜᱼᱟ, ᱚᱱᱟ ᱫᱚ ᱫᱚ ᱥᱩᱨ ᱨᱮᱜᱮ ᱢᱮᱱᱟᱜᱼᱟ᱾ ᱚᱱᱟᱛᱮ ᱩᱱᱤ ᱫᱚ ᱡᱟᱦᱟᱸ ᱫᱮᱣᱱᱟᱜᱽᱨᱤ ᱛᱮ ᱡᱟᱦᱟᱸᱭ ᱪᱮᱫ ᱟᱠᱚ ᱠᱟᱱᱟ, ᱚᱱᱟ ᱨᱮᱫᱚ ᱩᱱ ᱜᱷᱟᱹᱲᱤᱡ ᱫᱚ ᱚᱸᱰᱮ ᱫᱚ ᱫᱚ ᱜᱮ ᱵᱮᱵᱚᱦᱟᱨ ᱠᱮᱜᱼᱟ, ᱫᱚ ᱜᱮ ᱵᱮᱵᱚᱦᱟᱨ ᱠᱮᱜᱼᱟ, ᱫᱚ ᱨᱮ ᱦᱟᱞᱟᱱᱛ ᱜᱮ ᱵᱮᱵᱚᱦᱟᱨ ᱠᱮᱜᱼᱟ, ᱩᱫ᱾ ᱪᱮᱫᱟᱜ ᱥᱮ ᱡᱚᱠᱷᱚᱱ ᱚᱱᱟ ᱯᱩᱨᱟᱹᱣ ᱮᱫᱟᱭ, ᱩᱱ ᱜᱷᱟᱹᱲᱤᱡ ᱫᱚ ᱫᱚ ᱵᱮᱵᱚᱦᱟᱨ ᱦᱩᱭᱩᱜ ᱠᱟᱱ ᱛᱟᱭᱟ᱾ ᱟᱨ ᱫᱮᱣᱱᱟᱜᱽᱨᱤ ᱨᱮᱦᱚᱸ ᱫᱚ ᱜᱮᱠᱚ ᱵᱮᱵᱚᱦᱟᱨ ᱟᱠᱟᱫᱟ, ᱩᱫ ᱢᱮ, ᱩᱫ ᱢᱮ, ᱨᱚᱲ ᱨᱮᱦᱚᱸ ᱩᱫ ᱜᱮ ᱦᱩᱭᱩᱜ ᱠᱟᱱᱟ᱾ ᱛᱚ ᱚᱱᱟᱛᱮ ᱩᱱᱤ ᱫᱚ ᱩᱫ ᱵᱮᱵᱚᱦᱟᱨ ᱠᱟᱛᱮ ᱚᱱᱟᱨᱮ, ᱚᱱᱟ ᱯᱩᱥᱴᱟᱹᱣ ᱦᱚᱪᱚᱭ ᱞᱟᱹᱜᱤᱫ, ᱚᱱᱟᱨᱮ, ᱚᱱᱟ ᱯᱟᱨᱦᱟᱲ ᱦᱚᱪᱚᱭ ᱞᱟᱹᱜᱤᱫ ᱱᱚᱰᱮ ᱚᱦᱚᱛ ᱮ ᱞᱟᱜᱟᱣ ᱠᱮᱫᱟ᱾ ᱛᱚ ᱚᱱᱠᱟ ᱠᱟᱛᱮ ᱡᱟᱦᱟᱸ ᱟᱵᱚᱣᱟᱜ ᱚᱞᱪᱤᱠᱤ ᱠᱟᱱᱟ, ᱚᱞᱪᱤᱠᱤ ᱫᱚ ᱟᱹᱰᱤ ᱜᱮ ᱯᱩᱥᱴᱟᱹᱣᱚᱜ ᱠᱟᱱᱟ, ᱚᱞ ᱨᱮᱦᱚᱸ ᱯᱩᱥᱴᱟᱹᱣᱚᱜ ᱠᱟᱱᱟ, ᱨᱚᱲ ᱨᱮᱦᱚᱸ ᱯᱩᱥᱴᱟᱹᱣᱚᱜ ᱠᱟᱱᱟ, ᱡᱚᱛᱚ ᱨᱮ ᱯᱩᱥᱴᱟᱹᱣᱚᱜ ᱠᱟᱱᱟ᱾ ᱚᱱᱠᱟᱜᱮ ᱢᱩᱪᱟᱹᱫ ᱨᱮᱱᱟᱜ ᱵᱚᱱ ᱧᱮᱞ ᱞᱮᱜᱮ, ᱩᱱᱠᱩ ᱫᱚ ᱟᱫᱷᱟ ᱯᱚ, ᱟᱫᱷᱟ ᱯᱚ ᱛᱮᱫᱚ ᱱᱚᱣᱟ ᱠᱚᱠᱚ ᱯᱩᱥᱴᱟᱹᱣ ᱦᱚᱪᱚᱭᱟ᱾ ᱡᱮᱥᱮ ᱠᱩᱰᱤ ᱥᱟᱵ, ᱠᱩᱰᱤ ᱥᱟᱵ, ᱠᱩᱰᱤ ᱥᱟᱵ᱾ ᱛᱚ ᱟᱫᱷᱟ ᱯᱚ ᱛᱮ ᱱᱚᱣᱟ ᱫᱚᱠᱚ ᱯᱩᱥᱴᱟᱹᱣ ᱦᱚᱪᱚᱭᱟ᱾ ᱢᱮᱱᱠᱷᱟᱱ ᱚᱸᱰᱮ ᱜᱮ ᱡᱩᱫᱤ ᱠᱩᱰᱤ ᱥᱟᱵ ᱢᱮ᱾ ᱩᱱᱤ ᱪᱟᱞᱟᱣ ᱠᱟᱛᱮ ᱮ ᱢᱮᱛᱟᱭᱟ, ᱡᱮᱢᱚᱱ ᱱᱚᱣᱟ ᱨᱮᱫᱚ ᱢᱮᱛᱟᱭ ᱠᱟᱱᱟ, ᱠᱩᱰᱤ ᱥᱟᱵ ᱟᱢ ᱫᱚ ᱵᱟᱢ ᱵᱟᱲᱟᱭᱟ᱾ ᱢᱮᱱᱠᱷᱟᱱ ᱚᱸᱰᱮ ᱡᱚᱠᱷᱚᱱ ᱟᱲᱮ ᱞᱟᱜ ᱮ ᱪᱟᱞᱟᱣ ᱮᱱᱟ, ᱚᱸᱰᱮ ᱩᱱ ᱜᱷᱟᱹᱲᱤᱡ ᱮ ᱢᱮᱛᱟᱭᱟ, ᱠᱩᱰᱤ ᱥᱟᱵ ᱢᱮ᱾ ᱩᱱ ᱜᱷᱟᱹᱲᱤᱡ ᱫᱚ ᱡᱳᱨ ᱛᱮᱫᱚᱭ ᱢᱮᱛᱟᱭᱟ, ᱥᱟᱵ ᱢᱮ᱾ ᱢᱟᱱᱮ ᱥᱟᱵ ᱠᱷᱚᱡ ᱜᱮ ᱥᱟᱵ ᱵᱮᱱᱟᱣ ᱠᱟᱱᱟ᱾ ᱠᱩᱰᱤ ᱥᱟᱵ ᱢᱮ, ᱱᱚᱣᱟ ᱠᱷᱚᱡ ᱜᱮ ᱱᱚᱣᱟ ᱵᱮᱱᱟᱣ ᱠᱟᱱᱟ᱾ ᱢᱮᱱᱠᱷᱟᱱ ᱡᱚᱠᱷᱚᱱ ᱱᱚᱣᱟ ᱱᱚᱰᱮ ᱡᱚᱠᱷᱚᱱᱮ ᱚᱞ ᱮᱫᱟ, ᱩᱱ ᱜᱷᱟᱹᱲᱤᱡ ᱫᱚ ᱵᱚᱭ ᱚᱞ ᱮᱫᱟ, ᱱᱚᱰᱮ ᱫᱚ ᱟᱫᱷᱟ ᱯᱚᱛᱮ ᱯᱩᱥᱴᱟᱹᱣ ᱮᱫᱟ᱾ ᱚᱸᱰᱮ ᱛᱮᱜᱮ ᱱᱚᱰᱮ ᱵᱩᱡᱷᱟᱹᱜ ᱠᱟᱱᱟ ᱡᱮ ᱱᱚᱰᱮ ᱱᱚᱣᱟ ᱨᱮ ᱢᱟᱱᱮ ᱜᱟᱹᱞᱛᱤ ᱵᱩᱡᱷᱟᱹᱣᱚᱜ ᱠᱟᱱᱟ ᱡᱮ ᱱᱚᱣᱟ ᱫᱚ ᱟᱫᱷᱟ ᱯᱚ ᱫᱚ ᱵᱟᱝ ᱦᱩᱭᱩᱜ ᱞᱟᱹᱠᱛᱤ ᱠᱟᱱᱟ᱾ ᱟᱫᱷᱟ ᱯᱚ ᱡᱩᱫᱤ ᱱᱚᱰᱮ ᱦᱩᱭᱩᱜᱼᱟ, ᱛᱚ ᱱᱚᱰᱮ ᱫᱚ ᱵᱚ ᱫᱚ ᱪᱤᱠᱟᱹᱛᱮ ᱦᱩᱭᱩᱜᱼᱟ? ᱟᱨ ᱡᱩᱫᱤ ᱱᱚᱰᱮ ᱯᱩᱨᱟᱹ ᱯᱚ ᱵᱚ ᱞᱟᱜᱟᱣ ᱮᱫᱟ, ᱛᱚ ᱠᱩᱰᱤ ᱥᱟᱵ ᱢᱮ, ᱟᱵᱚᱣᱟᱜ ᱨᱚᱲ ᱵᱟᱝ ᱯᱩᱥᱴᱟᱹᱣᱚᱜ ᱠᱟᱱᱟ᱾ ᱢᱮᱱᱠᱷᱟᱱ ᱯᱚᱱᱰᱤᱛ ᱨᱚᱜᱷᱩᱱᱟᱛᱷ ᱢᱩᱨᱢᱩ ᱫᱚ ᱚᱱᱟ ᱞᱟᱹᱜᱤᱫ ᱳᱵ ᱢᱤᱫᱴᱮᱱ ᱥᱟᱵᱟᱫᱮ, ᱟᱠᱷᱚᱨᱮ ᱵᱮᱱᱟᱣ ᱠᱮᱫᱟ, ᱳᱵ᱾ ᱛᱚ ᱚᱸᱰᱮ ᱵᱚᱱ ᱚᱞ ᱫᱟᱲᱮᱭᱟᱜᱼᱟ ᱠᱩᱰᱤ, ᱠᱩᱰᱤ ᱥᱟᱵ, ᱠᱩᱰᱤ ᱥᱟᱵ, ᱠᱩᱰᱤ ᱥᱟᱵ᱾ ᱱᱚᱣᱟ ᱫᱚ ᱦᱩᱭᱱᱟ ᱠᱩᱰᱤ ᱥᱟᱵ, ᱱᱚᱜᱼᱚ ᱱᱤᱭᱟᱹ ᱫᱚ ᱦᱩᱭᱱᱟ ᱳᱵ᱾ ᱱᱚᱣᱟ ᱫᱚ ᱦᱩᱭᱱᱟ ᱳᱵ᱾ ᱱᱚᱣᱟ ᱫᱚ ᱵᱟᱝ ᱫᱚ ᱯᱚ ᱥᱮᱫ ᱪᱟᱞᱟᱜ ᱠᱟᱱᱟ, ᱵᱟᱝ ᱫᱚ ᱵᱚ ᱥᱮᱫ ᱪᱟᱞᱟᱜ ᱠᱟᱱᱟ᱾ ᱢᱮᱱᱠᱷᱟᱱ ᱚᱱᱮ ᱦᱟᱱᱛᱮᱧ ᱞᱟᱹᱭ ᱠᱮᱫ ᱞᱮᱠᱟ ᱡᱮ ᱡᱟᱹᱥᱛᱤ ᱫᱚ ᱵᱚ ᱥᱮᱫ ᱜᱮ ᱪᱟᱞᱟᱜᱼᱟ᱾ ᱪᱮᱫᱟᱜ ᱥᱮ ᱡᱚᱠᱷᱚᱱ ᱱᱚᱰᱮ ᱡᱳᱨ ᱛᱮᱢ ᱢᱮᱛᱟᱭ ᱠᱟᱱᱟ, ᱩᱱ ᱜᱷᱟᱹᱲᱤᱡ ᱵᱚ ᱨᱮ ᱥᱮᱱᱚᱜ ᱠᱟᱱᱟ, ᱟᱨ ᱱᱚᱣᱟ ᱠᱷᱚᱱ ᱜᱮ ᱥᱟᱵ ᱠᱷᱚᱱ ᱜᱮ ᱥᱟᱵ ᱵᱮᱱᱟᱣ ᱠᱟᱱᱟ᱾ ᱛᱚ ᱡᱳᱨ ᱛᱮ ᱡᱚᱠᱷᱚᱱᱮᱢ ᱢᱮᱛᱟᱭᱟ, ᱩᱱᱤᱢ ᱢᱮᱛᱟᱭᱟ ᱥᱟᱵ ᱢᱮ, ᱛᱚ ᱠᱩᱰᱤ, ᱠᱩᱰᱤ ᱥᱟᱵ ᱢᱮ, ᱱᱚᱣᱟ ᱚᱦᱚᱫ ᱛᱮ ᱯᱟᱨᱦᱟᱲᱮᱜᱼᱟ, ᱚᱱᱟᱭ ᱯᱩᱥᱴᱟᱹᱣᱮᱜᱼᱟ, ᱚᱱᱟ ᱯᱩᱨᱟᱹᱯᱩᱨᱤ ᱵᱚ ᱥᱮᱫ ᱮ ᱤᱫᱤᱭᱮᱫᱟ, ᱠᱩᱰᱤ ᱥᱟᱵ ᱢᱮ᱾ ᱛᱚ ᱚᱱᱟᱛᱮ ᱱᱚᱝᱠᱟ ᱵᱟᱰᱟᱭᱚᱜ ᱠᱟᱱᱟ ᱡᱮ ᱡᱚᱠᱷᱚᱱ ᱱᱚᱰᱮ ᱵᱚ ᱦᱩᱭᱩᱜ ᱠᱟᱱᱟ, ᱛᱚ ᱱᱚᱣᱟ ᱦᱚᱸ ᱢᱟᱱᱮ ᱟᱫᱷᱟ ᱵᱚ ᱫᱚ ᱵᱟᱝ ᱠᱟᱱᱟ, ᱟᱫᱷᱟ ᱵᱚ ᱠᱷᱚᱱ ᱦᱚᱸ ᱠᱚᱢ, ᱢᱮᱱᱠᱷᱟᱱ ᱵᱚ ᱥᱩᱨ ᱨᱮᱜᱮ ᱱᱚᱣᱟ ᱫᱚ ᱧᱩᱢᱩᱜᱚᱜᱼᱟ ᱥᱮ ᱨᱚᱲᱚᱜᱚᱜᱼᱟ, ᱳᱵ᱾ ᱚᱱᱟᱛᱮ ᱱᱚᱣᱟ ᱫᱚ ᱱᱚᱝᱠᱟᱭ ᱚᱞ ᱠᱮᱫᱟ, ᱡᱚᱠᱷᱚᱱ ᱫᱮᱣᱱᱟᱜᱽᱨᱤ ᱛᱮ ᱚᱞᱪᱤᱠᱤ ᱪᱮᱫ ᱞᱟᱹᱜᱤᱫ ᱡᱟᱦᱟᱸ ᱯᱚᱛᱚᱵᱮ ᱚᱞ ᱠᱮᱫᱟ, ᱚᱱᱟ ᱨᱮᱫᱚ ᱱᱚᱣᱟ ᱫᱚ ᱳᱵ, ᱟᱫᱷᱟ ᱵᱚ ᱚᱱᱟ ᱫᱚᱭ ᱢᱮᱱ ᱠᱮᱜᱼᱟ᱾ ᱛᱚ ᱱᱚᱜᱼᱚ ᱱᱚᱝᱠᱟ ᱠᱟᱛᱮ ᱡᱟᱦᱟᱸ ᱟᱵᱚᱣᱟᱜ ᱚᱞᱪᱤᱠᱤ ᱠᱟᱱᱟ, ᱚᱞᱪᱤᱠᱤ ᱫᱚ ᱥᱚᱨᱚᱥ ᱜᱮᱭᱟ ᱟᱨ ᱚᱞᱪᱤᱠᱤ ᱛᱮᱜᱮ ᱟᱵᱚᱣᱟᱜ ᱥᱟᱱᱛᱟᱞᱤ ᱯᱟᱹᱨᱥᱤ ᱟᱹᱰᱤ ᱡᱟᱹᱥᱛᱤ ᱯᱩᱥᱴᱟᱹᱣᱚᱜ ᱠᱟᱱᱟ᱾ ᱛᱚ ᱢᱮᱱᱠᱷᱟᱱ ᱱᱚᱣᱟ ᱡᱟᱦᱟᱸᱧ ᱵᱩᱡᱷᱟᱹᱣ ᱠᱮᱫ ᱵᱚᱱᱟ, ᱱᱚᱣᱟ ᱫᱚ ᱡᱟᱦᱟᱸᱭ ᱚᱞᱪᱤᱠᱤ ᱵᱷᱟᱹᱜᱤ ᱥᱟᱺᱦᱤᱡ ᱮ ᱵᱟᱰᱟᱭᱟ, ᱚᱞᱪᱤᱠᱤ ᱨᱮᱱᱟᱜ ᱡᱟᱦᱟᱸ ᱚ, ᱚᱛ, ᱚ, ᱚᱝ, ᱚᱞ ᱡᱟᱦᱟᱸ ᱚᱱᱟ ᱨᱮᱱᱟᱜ ᱟᱠᱷᱚᱨ ᱠᱟᱱᱟ, ᱟᱠᱷᱚᱨ ᱢᱟᱞᱟ ᱡᱟᱦᱟᱸ ᱠᱟᱱᱟ, ᱮᱦᱚᱵ ᱠᱷᱚᱱᱟᱜ ᱢᱩᱪᱟᱹᱫ ᱫᱷᱟᱹᱵᱤᱡ ᱡᱟᱦᱟᱸᱭ ᱯᱩᱨᱟᱹᱯᱩᱨᱤ ᱵᱟᱲᱟᱭᱟ ᱟᱨ ᱡᱟᱦᱟᱸᱭ ᱱᱟᱥᱮ ᱱᱟᱥᱮ ᱚᱞᱮ ᱵᱟᱲᱟᱭᱟ, ᱩᱱᱤᱜᱮ ᱱᱚᱣᱟ ᱫᱚ ᱵᱷᱟᱹᱜᱤ ᱥᱟᱺᱦᱤᱡ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱪᱮᱫᱟᱜ ᱥᱮ ᱩᱱᱠᱩ ᱠᱚᱣᱟᱜ ᱰᱟᱣᱩᱴ ᱵᱟᱝ ᱠᱞᱤᱭᱟᱨᱚᱜ ᱠᱟᱱ ᱛᱟᱠᱚᱣᱟ ᱡᱮ ᱚᱞᱪᱤᱠᱤ ᱜᱮ ᱵᱟᱹᱲᱤᱡᱼᱟ, ᱫᱮᱵᱽᱱᱟᱜᱽᱨᱤ ᱜᱮ ᱱᱟᱯᱟᱭᱟ, ᱚᱱᱟ ᱠᱷᱟᱹᱛᱤᱨ ᱛᱮ ᱚᱱᱟ ᱵᱟᱰᱟᱭ ᱦᱚᱪᱚᱭ ᱞᱟᱹᱜᱤᱫ ᱱᱚᱣᱟ ᱵᱷᱤᱰᱤᱭᱳ ᱫᱚᱧ ᱵᱮᱱᱟᱣ ᱠᱮᱫ ᱛᱟᱵᱚᱱᱟ᱾ ᱛᱚ ᱱᱚᱣᱟ ᱠᱷᱚᱱ ᱞᱟᱦᱟ ᱥᱮᱫ ᱦᱟᱸᱜ ᱤᱧ ᱚᱞᱪᱤᱠᱤ ᱨᱮᱱᱟᱜ ᱠᱞᱟᱥ ᱮᱛᱚᱦᱚᱵ ᱨᱮᱱᱟᱜ ᱦᱚᱸᱧ ᱠᱩᱨᱩᱢᱩᱴᱩᱭ ᱛᱟᱵᱚᱱᱟ, ᱪᱮᱫᱟᱜ ᱥᱮ ᱟᱹᱰᱤᱜᱟᱱ ᱱᱚᱝᱠᱟ ᱠᱚ ᱟᱨᱫᱟᱥ ᱟᱠᱟᱫᱼᱟ ᱡᱮ ᱚᱞᱪᱤᱠᱤ ᱨᱮᱱᱟᱜ ᱠᱞᱟᱥ ᱮᱦᱚᱵ ᱛᱟᱵᱚᱱ ᱢᱮ᱾ ᱛᱚ ᱟᱹᱰᱤ ᱩᱥᱟᱹᱨᱟ ᱜᱮ ᱦᱟᱸᱜ ᱤᱧ ᱚᱞᱪᱤᱠᱤ ᱨᱮᱱᱟᱜ ᱠᱞᱟᱥ ᱤᱧ ᱮᱦᱚᱵ ᱮᱫᱟ, ᱟᱨ ᱡᱚᱠᱷᱚᱱᱤᱧ ᱮᱦᱚᱵ ᱛᱟᱵᱚᱱᱟ, ᱚᱱᱟ ᱠᱷᱚᱱ ᱞᱟᱦᱟᱨᱮ ᱠᱚᱢᱤᱭᱩᱱᱤᱴᱤ ᱨᱮᱧ ᱯᱳᱥᱴ ᱛᱟᱵᱚᱱᱟ ᱡᱮ ᱱᱤᱭᱟᱹ ᱦᱤᱞᱳᱜ ᱠᱷᱚᱱ ᱫᱚ ᱮᱠᱫᱚᱢ ᱮᱛᱚᱦᱚᱵ ᱠᱷᱚᱱᱟᱜ ᱚᱞᱪᱤᱠᱤ ᱨᱮᱱᱟᱜ ᱠᱞᱟᱥ ᱤᱧ ᱮᱦᱚᱵ ᱛᱟᱵᱚᱱᱟ᱾ ᱴᱷᱤᱠ ᱜᱮᱭᱟ, ᱛᱚᱵᱮ ᱱᱤᱛᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾